ᱥᱮᱫᱟᱭ ᱨᱮᱱᱟᱜ ᱠᱟᱛᱷᱟ᱾ ᱵᱟᱹᱫᱽ ᱛᱟᱞᱟᱨᱮ ᱢᱤᱫᱴᱟᱝ ᱫᱟᱨᱮ ᱛᱟᱦᱮᱸ ᱠᱟᱱᱟ ᱟᱨ ᱚᱱᱟ ᱫᱟᱨᱮ ᱨᱮᱫᱚ ᱵᱟᱨᱭᱟ ᱵᱷᱩᱛ ᱠᱤᱱ ᱵᱟᱥᱟ ᱞᱮᱱ ᱛᱟᱦᱮᱸᱫ᱾ ᱵᱷᱩᱛ ᱠᱚᱲᱟ ᱟᱨ ᱵᱷᱩᱛ ᱠᱩᱲᱤ ᱟᱹᱠᱤᱱ ᱜᱮ ᱡᱩᱨᱤ ᱡᱚᱛᱟ ᱚᱱᱟ ᱫᱟᱨᱮ ᱨᱮᱠᱤᱱ ᱛᱟᱦᱮᱱ ᱛᱟᱦᱮᱸᱫ᱾ ᱟᱫᱚ ᱢᱤᱫ ᱫᱤᱱ ᱫᱚ ᱪᱮᱫ ᱤᱫᱤ ᱠᱟᱛᱮ ᱪᱚ ᱫᱚᱢᱮ ᱠᱤᱱ ᱠᱷᱟᱹᱯᱟᱹᱨᱤᱜ ᱠᱟᱱ ᱛᱟᱦᱮᱸᱫ᱾ ᱟᱨ ᱩᱱ ᱚᱠᱛᱚ ᱜᱮ ᱚᱱᱟ ᱫᱟᱨᱮ ᱵᱩᱴᱟᱹ ᱞᱟᱛᱟᱨ ᱨᱮ ᱡᱟᱦᱟᱸᱭᱟᱜ ᱵᱟᱹᱫᱽ ᱛᱟᱦᱮᱸ ᱠᱟᱱ ᱛᱟᱭᱟ, ᱩᱱᱤ ᱦᱚᱲ ᱫᱚ ᱵᱟᱹᱫᱽ ᱧᱮᱞᱮ ᱦᱮᱡ ᱞᱮᱱ ᱛᱟᱦᱮᱸᱫ᱾ ᱵᱷᱩᱛ ᱠᱩᱲᱤ ᱫᱚ ᱩᱱᱤ ᱵᱷᱩᱛ ᱠᱚᱲᱟ ᱪᱮᱫ ᱠᱚᱪᱚ ᱫᱚᱢᱮᱭ ᱮᱜᱮᱨ ᱠᱮᱫᱮ ᱠᱷᱟᱱ, ᱩᱱᱤ ᱵᱷᱩᱛ ᱠᱚᱲᱟ ᱫᱚ ᱟᱫᱚ ᱩᱱᱤ ᱦᱚᱲ ᱥᱟᱞᱟᱜ ᱮ ᱩᱥᱟᱹᱫ ᱪᱟᱞᱟᱣ ᱮᱱᱟ᱾ ᱩᱱᱤ ᱦᱚᱲ ᱫᱚ ᱟᱫᱚ ᱚᱲᱟᱜ ᱛᱮ ᱵᱷᱩᱛᱮᱢ ᱜᱷᱚᱲᱟ ᱟᱹᱜᱩ ᱠᱟᱣᱱᱟ᱾ ᱩᱱᱤ ᱵᱷᱩᱛ ᱠᱚᱲᱟ ᱫᱚ ᱟᱫᱚ ᱩᱱᱠᱩ ᱚᱲᱟᱜ ᱨᱮᱱᱟᱜ ᱪᱟᱣᱞᱮ ᱯᱟᱭᱟ ᱨᱮᱭ ᱵᱚᱞᱚᱭᱮᱱᱟ᱾ ᱟᱫᱚ ᱚᱱᱟ ᱪᱟᱣᱞᱮ ᱯᱟᱭᱟ ᱨᱮᱜᱮ ᱩᱱᱤ ᱵᱷᱩᱛ ᱫᱚᱭ ᱛᱟᱦᱮᱸ ᱫᱚᱦᱚᱭᱮᱱᱟ ᱟᱨ ᱚᱲᱟᱜ ᱦᱚᱲ ᱫᱚ ᱵᱟᱰᱟᱭ ᱦᱚᱸ ᱵᱟᱠᱚ ᱵᱟᱰᱟᱭ ᱧᱟᱢ ᱫᱟᱲᱮᱭᱟᱫᱟ᱾ ᱩᱱᱤ ᱦᱚᱲ ᱨᱮᱱ ᱫᱚ ᱵᱩᱰᱷᱤ ᱟᱭᱳ ᱢᱮᱱᱟᱭᱟ ᱟᱨ ᱩᱱᱤ ᱦᱚᱲ ᱫᱚ ᱱᱟᱣᱟ ᱜᱮᱭ ᱵᱟᱯᱞᱟ ᱟᱠᱟᱱ ᱛᱟᱦᱮᱸᱫ᱾ ᱩᱱᱤ ᱦᱚᱲ ᱫᱚ ᱫᱤᱱᱟᱹᱢ ᱜᱮ ᱫᱟᱠᱟ ᱯᱚᱴᱚᱢ ᱤᱫᱤ ᱠᱟᱛᱮ ᱵᱟᱹᱫᱽ ᱠᱟᱹᱢᱤ ᱛᱮᱭ ᱪᱟᱞᱟᱜ ᱛᱟᱦᱮᱸᱫ ᱟᱨ ᱟᱡ ᱟᱭᱳ ᱟᱨ ᱵᱟᱹᱦᱩ ᱛᱟᱭ ᱫᱚ ᱚᱲᱟᱜ ᱨᱮᱜᱮ ᱠᱤᱱ ᱛᱟᱦᱮᱱ ᱛᱟᱦᱮᱸᱫ᱾ ᱩᱱᱤ ᱱᱟᱣᱟ ᱵᱟᱹᱦᱩ ᱠᱩᱲᱤ ᱫᱚ ᱫᱚᱢᱮᱭ ᱞᱟᱡᱟᱜ ᱛᱟᱦᱮᱸᱫ, ᱚᱱᱟᱛᱮ ᱫᱤᱱᱟᱹᱢ ᱜᱮ ᱯᱤᱸᱰᱟᱹ ᱢᱩᱪᱟᱹᱫ ᱨᱮ ᱫᱟᱠᱟᱭ ᱞᱩ ᱤᱫᱤ ᱡᱚᱝᱟ ᱟᱨ ᱚᱸᱰᱮ ᱜᱮᱭ ᱡᱚᱢᱟ᱾ ᱟᱨ ᱩᱱᱤ ᱵᱷᱩᱛ ᱠᱚᱲᱟ ᱫᱚ ᱫᱤᱱᱟᱹᱢ ᱜᱮ ᱩᱱᱤ ᱵᱟᱹᱦᱩ ᱠᱩᱲᱤ ᱥᱟᱞᱟᱜ ᱫᱟᱠᱟ ᱡᱚᱢᱮ ᱢᱮᱥᱟᱜ ᱛᱟᱦᱮᱸᱫ᱾ ᱩᱱᱤ ᱵᱟᱹᱦᱩ ᱠᱩᱲᱤ ᱡᱩᱫᱤ ᱢᱤᱫ ᱫᱷᱟᱣ ᱜᱟᱱ ᱫᱟᱠᱟᱭ ᱞᱟᱯᱮᱫ ᱛᱟᱦᱮᱸᱫ, ᱩᱱᱤ ᱵᱷᱩᱛ ᱠᱚᱲᱟ ᱫᱚ ᱵᱟᱨ ᱫᱷᱟᱣ ᱮ ᱞᱟᱯᱮᱫ ᱜᱚᱫᱟ᱾ ᱚᱱᱠᱟ ᱛᱮᱜᱮ ᱫᱤᱱ ᱯᱟᱨᱚᱢ ᱤᱫᱤᱜ ᱠᱟᱱᱟ᱾ ᱩᱱᱤ ᱵᱟᱹᱦᱩ ᱠᱩᱲᱤ ᱫᱚ ᱫᱤᱱ ᱫᱤᱱ ᱫᱚᱢᱮᱭ ᱨᱳᱜᱟ ᱤᱫᱤᱜ ᱠᱟᱱ ᱛᱟᱦᱮᱸᱫ᱾ ᱫᱤᱱᱟᱹᱢ ᱜᱮ ᱢᱤᱫ ᱵᱟᱹᱴᱤ ᱠᱟᱛᱮ ᱫᱟᱠᱟᱭ ᱞᱩ ᱡᱚᱝ ᱨᱮᱦᱚᱸ ᱞᱟᱡ ᱜᱮ ᱵᱟᱝ ᱵᱤᱜ ᱛᱟᱭᱟ᱾ ᱟᱨ ᱱᱚᱛᱮ ᱩᱱᱤ ᱵᱷᱩᱛ ᱠᱚᱲᱟ ᱫᱚ ᱱᱮ ᱞᱮᱠᱟᱢ ᱢᱚᱴᱟᱜ ᱠᱟᱱ ᱛᱟᱦᱮᱸᱫ᱾ ᱦᱟᱱᱦᱟᱨ ᱮᱨᱟ ᱟᱨ ᱟᱡ ᱡᱟᱶᱟᱭ ᱫᱚ ᱫᱚᱢᱮ ᱪᱤᱱᱛᱟᱹ ᱨᱮᱠᱤᱱ ᱯᱟᱲᱟᱣ ᱮᱱᱟ᱾ ᱰᱟᱠᱛᱚᱨ ᱚᱲᱟᱜ ᱠᱚᱠᱤᱱ ᱤᱫᱤᱭᱮᱭᱟ, ᱨᱟᱱ ᱠᱚᱠᱤᱱ ᱡᱚᱢ ᱦᱚᱪᱚᱭᱮ ᱨᱮᱦᱚᱸ ᱵᱟᱭ ᱢᱚᱴᱟᱜᱼᱟ᱾ ᱵᱷᱩᱛ ᱠᱚᱲᱟ ᱫᱚ ᱵᱟᱹᱦᱩ ᱛᱟᱭ ᱦᱤᱲᱤᱧ ᱠᱟᱛᱮ ᱩᱱᱠᱩ ᱚᱲᱟᱜ ᱨᱮ ᱫᱤᱵᱽᱵᱤ ᱢᱚᱛᱚ ᱢᱮᱱᱟᱭᱟ᱾ ᱟᱨ ᱱᱚᱛᱮ ᱵᱷᱩᱛ ᱠᱩᱲᱤᱭᱤᱡ ᱫᱚ ᱜᱤᱫᱽᱨᱟᱹᱭ ᱦᱩᱭ ᱦᱟᱛᱟᱲ ᱟᱠᱟᱱ ᱛᱟᱭᱟ᱾ ᱢᱤᱫ ᱫᱤᱱ ᱩᱱᱤ ᱦᱚᱲ ᱫᱚ ᱚᱱᱟ ᱵᱟᱹᱫᱽ ᱨᱮ ᱵᱷᱤᱛᱟᱹ ᱢᱟᱜ ᱮ ᱪᱟᱞᱟᱣ ᱟᱠᱟᱱᱟ᱾ ᱟᱫᱚ ᱚᱠᱚᱭ ᱪᱚᱭ ᱦᱚᱦᱚᱣᱟᱭ ᱠᱟᱱᱟ, "ᱚᱞ ᱟᱞᱜᱟᱢ ᱪᱟᱦᱟᱛᱮ ᱠᱚᱫᱟᱞ, ᱵᱷᱩᱛᱠᱮ ᱵᱚᱞᱮ ᱫᱤᱵᱤ ᱵᱷᱩᱛᱟᱱᱮᱨ ᱪᱟᱦᱟ ᱦᱚᱭᱮᱪᱷᱮ?" ᱩᱱᱤ ᱦᱚᱲ ᱫᱚ ᱟᱫᱚ ᱦᱟᱱᱛᱮ ᱱᱟᱱᱛᱮ ᱠᱚᱭᱚᱜ ᱵᱟᱲᱟ ᱠᱟᱛᱮ ᱧᱮᱞᱟᱭ ᱪᱤᱞᱤ ᱦᱚᱸ ᱵᱟᱹᱱᱩᱜ ᱠᱚᱣᱟ᱾ ᱟᱨᱦᱚᱸ ᱵᱷᱤᱛᱟᱹ ᱢᱟᱜ ᱮ ᱪᱷᱩᱴᱟᱹᱣ ᱮᱱᱟ᱾ ᱟᱨᱦᱚᱸ ᱩᱱᱤ ᱵᱷᱩᱛ ᱠᱩᱲᱤ ᱦᱚᱦᱚᱣᱟᱭ ᱠᱟᱱᱟᱭ, "ᱚᱞ ᱟᱞᱜᱟᱢ ᱪᱟᱦᱟᱛᱮ ᱠᱚᱫᱟᱞ, ᱵᱷᱩᱛᱠᱮ ᱵᱚᱞᱮ ᱫᱤᱵᱤ ᱵᱷᱩᱛᱟᱱᱮᱨ ᱪᱟᱦᱟ ᱦᱚᱭᱮᱪᱷᱮ? ᱚᱞ ᱟᱞᱜᱟᱢ ᱪᱟᱦᱟᱛᱮ ᱠᱚᱫᱟᱞ, ᱵᱷᱩᱛᱠᱮ ᱵᱚᱞᱮ ᱫᱤᱵᱤ ᱵᱷᱩᱛᱟᱱᱮᱨ ᱪᱟᱦᱟ ᱦᱚᱭᱮᱪᱷᱮ?" ᱟᱨᱦᱚᱸ ᱩᱱᱤ ᱦᱚᱲ ᱫᱚ ᱵᱷᱤᱛᱟᱹ ᱢᱟᱜ ᱵᱟᱹᱜᱤ ᱠᱟᱛᱮ ᱦᱟᱱᱛᱮ ᱱᱟᱱᱛᱮ ᱠᱚᱭᱚᱜ ᱵᱟᱲᱟᱭᱟᱭ, ᱢᱮᱱᱠᱷᱟᱱ ᱪᱤᱞᱤ ᱦᱚᱸ ᱵᱟᱭ ᱧᱮᱞ ᱧᱟᱢ ᱠᱚᱣᱟ᱾ ᱫᱤᱭᱮ ᱟᱨᱦᱚᱸ ᱵᱷᱤᱛᱟᱹ ᱢᱟᱜ ᱮ ᱪᱷᱩᱴᱟᱹᱣ ᱮᱱᱟ᱾ ᱟᱨᱦᱚᱸ ᱩᱱᱤ ᱵᱷᱩᱛ ᱠᱩᱲᱤ ᱦᱚᱦᱚᱣᱟᱭ ᱫᱚᱭ, "ᱚᱞ ᱟᱞᱜᱟᱢ ᱪᱟᱦᱟᱛᱮ ᱠᱚᱫᱟᱞ, ᱵᱷᱩᱛᱠᱮ ᱵᱚᱞᱮ ᱫᱤᱵᱤ ᱵᱷᱩᱛᱟᱱᱮᱨ ᱪᱟᱦᱟ ᱦᱚᱭᱮᱪᱷᱮ?" ᱥᱟᱨᱟ ᱜᱷᱟᱹᱲᱤ ᱜᱮ ᱩᱱᱤ ᱵᱷᱩᱛ ᱠᱩᱲᱤ ᱫᱚ ᱩᱱᱤ ᱦᱚᱲ ᱦᱚᱦᱚᱣᱟᱛᱮ ᱢᱮᱛᱟᱭᱟᱭ, "ᱵᱷᱩᱛᱟᱱᱮᱨ ᱪᱟ ᱦᱚᱭᱮᱪᱷᱮ?" ᱟᱨ ᱩᱱᱤ ᱦᱚᱲ ᱥᱮ ᱵᱷᱟᱞᱟ ᱵᱟᱭ ᱵᱩᱡᱷᱟᱹᱣ ᱧᱟᱢᱟ᱾ ᱩᱱᱤ ᱦᱚᱲ ᱫᱚ ᱟᱫᱚ ᱥᱟᱨᱟᱫᱤᱱ ᱠᱚ ᱦᱚᱦᱚᱣᱟᱫᱮ ᱠᱷᱟᱱ ᱟᱹᱲᱤᱥ ᱛᱮ ᱚᱲᱟᱜ ᱮ ᱨᱩᱣᱟᱹᱲ ᱮᱱᱟ᱾ ᱤᱱᱟᱹ ᱦᱤᱞᱳᱜ ᱫᱚ ᱠᱟᱹᱢᱤ ᱜᱮ ᱵᱟᱭ ᱠᱟᱹᱢᱤ ᱫᱟᱲᱮᱭᱟᱫᱟ᱾ ᱱᱚᱛᱮ ᱞᱚᱜᱚᱱ ᱜᱮ ᱚᱲᱟᱜ ᱨᱩᱣᱟᱹᱲ ᱧᱮᱞᱛᱮ ᱟᱫᱚ ᱟᱡ ᱟᱭᱳᱭ ᱠᱩᱞᱤᱭᱮ ᱠᱟᱱᱟ, "ᱮ ᱵᱟᱹᱵᱩ, ᱛᱮᱦᱮᱧ ᱢᱟ ᱞᱚᱜᱚᱱ ᱜᱮᱢ ᱨᱩᱣᱟᱹᱲ ᱮᱱ ᱫᱚ, ᱪᱤᱠᱟᱹᱭᱮᱱᱟᱢ?" "ᱛᱮᱦᱮᱧ ᱫᱚ ᱵᱟᱹᱧ ᱠᱟᱹᱢᱤ ᱫᱟᱲᱮᱭᱟᱫᱟ᱾" "ᱪᱮᱫᱟᱜ? ᱪᱤᱠᱟᱹᱭᱮᱱᱟᱢ?" "ᱚᱠᱚᱭ ᱪᱚ ᱥᱟᱨᱟᱫᱤᱱ ᱜᱮ ᱦᱚᱦᱚᱣᱟᱹᱧ ᱠᱟᱱ ᱛᱟᱦᱮᱸᱫ᱾" "ᱦᱮᱸ? ᱪᱮᱫ ᱞᱮᱠᱟ ᱦᱚᱦᱚᱣᱟᱢ ᱠᱟᱱ ᱛᱟᱦᱮᱸᱫ?" "ᱚᱞ ᱟᱞᱜᱟᱢ ᱪᱟᱦᱟᱛᱟᱭ ᱠᱚᱫᱟᱞ, ᱵᱷᱩᱛᱠᱮ ᱵᱚᱞᱮ ᱫᱤᱵᱤ ᱵᱷᱩᱛᱟᱱᱮᱨ ᱪᱟ ᱦᱚᱭᱮᱪᱷᱮ?" ᱤᱱᱟᱹ ᱥᱟᱹᱨᱫᱤ ᱥᱤᱛᱩᱝ ᱥᱚᱢᱚᱭ ᱜᱮ ᱵᱟᱹᱦᱩ ᱠᱩᱲᱤ ᱫᱚ ᱫᱟᱠᱟ ᱡᱚᱢᱮ ᱫᱩᱲᱩᱵ ᱟᱠᱟᱱᱟ ᱟᱨ ᱡᱟᱣ ᱞᱮᱠᱟ ᱜᱮ ᱩᱱᱤ ᱵᱷᱩᱛ ᱠᱚᱲᱟ ᱫᱚ ᱫᱟᱠᱟ ᱡᱚᱢᱮ ᱢᱮᱥᱟ ᱞᱮᱱ ᱛᱟᱦᱮᱸᱫ᱾ ᱟᱫᱚ ᱩᱱᱤ ᱵᱷᱩᱛ ᱠᱚᱲᱟ ᱫᱚ ᱡᱮᱭ ᱩᱱᱤ ᱦᱚᱲᱟᱜ ᱢᱚᱪᱟ ᱠᱷᱚᱱᱮ ᱟᱸᱡᱚᱢ ᱠᱮᱫᱟ, "ᱵᱷᱩᱛᱟᱱᱮᱨ ᱪᱟ ᱦᱚᱭᱮᱪᱷᱮ", ᱠᱚᱵᱮ ᱠᱚᱵᱮ ᱠᱟᱛᱮ ᱫᱟᱠᱟ ᱵᱟᱹᱴᱤ ᱠᱚ ᱛᱷᱤᱭᱟᱹ ᱯᱟᱹᱥᱤᱨ ᱠᱟᱛᱮ ᱚᱸᱰᱮ ᱠᱷᱚᱱᱮ ᱫᱟᱹᱲ ᱠᱮᱜᱼᱟ᱾ "ᱠᱚᱵᱮ, ᱠᱚᱵᱮ, ᱠᱚᱵᱮ! ᱠᱚᱵᱮ, ᱠᱚᱵᱮ, ᱠᱚᱵᱮ!" ᱵᱷᱩᱛ ᱠᱚᱲᱟ ᱩᱱᱠᱩ ᱚᱲᱟᱜ ᱠᱷᱚᱱᱮ ᱫᱟᱹᱲ ᱚᱰᱚᱝ ᱮᱱ ᱠᱷᱟᱱ ᱟᱫᱚ ᱩᱱᱤ ᱵᱟᱹᱦᱩ ᱠᱩᱲᱤ ᱦᱚᱸ ᱫᱤᱱ ᱫᱤᱱ ᱛᱮ ᱢᱚᱴᱟ ᱤᱫᱤᱭᱮᱱᱟᱭ᱾ ᱟᱨ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱠᱟᱹᱦᱱᱤ ᱫᱚ ᱠᱟᱹᱴᱤᱡ ᱵᱮᱞᱟ ᱨᱮ ᱤᱧ ᱦᱟᱛᱚᱢ ᱫᱩᱞᱟᱹᱲᱤ ᱢᱟᱱᱰᱤ ᱴᱷᱮᱱ ᱠᱷᱚᱱᱤᱧ ᱟᱸᱡᱚᱢ ᱞᱮᱫ ᱛᱟᱦᱮᱸᱫ᱾ ᱱᱚᱝᱠᱟᱱᱟᱜ ᱜᱮ ᱠᱟᱹᱴᱤᱡ ᱜᱤᱫᱽᱨᱟᱹ ᱠᱚᱣᱟᱜ ᱠᱟᱹᱦᱱᱤ ᱡᱩᱫᱤ ᱟᱨᱦᱚᱸ ᱠᱟᱨᱴᱩᱱ ᱨᱩᱯ ᱛᱮ ᱧᱮᱞ ᱥᱟᱱᱟᱭᱮᱫ ᱯᱮ ᱠᱷᱟᱱ, ᱛᱟᱦᱞᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱡᱚᱦᱟᱨ᱾